ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱟᱞᱮ ᱞᱮ ᱪᱟᱞᱟᱜ ᱠᱟᱱᱟ ᱵᱟᱯᱞᱟ ᱚᱲᱟᱜ᱾ ᱢᱟᱱᱮ ᱥᱳᱱᱟ ᱠᱟᱹᱴᱤᱡ ᱨᱩᱣᱟᱹᱜ ᱠᱟᱱ ᱛᱟᱦᱮᱸᱫ, ᱫᱤᱭᱮ ᱵᱟᱝ ᱪᱟᱞᱟᱣ ᱵᱟᱝ ᱪᱟᱞᱟᱣ ᱛᱮᱞᱮ ᱪᱟᱞᱟᱜ ᱠᱟᱱᱟ᱾ ᱯᱳᱭᱞᱳ ᱞᱮ ᱞᱟᱹᱭᱮᱫ ᱛᱟᱦᱮᱸᱫ ᱵᱟᱞᱮ ᱪᱟᱞᱟᱜᱼᱟ, ᱵᱟᱞᱮ ᱪᱟᱞᱟᱜᱼᱟ᱾ ᱛᱚ ᱟᱫᱚ ᱯᱚᱨᱮ ᱛᱮ ᱱᱚᱜᱼᱚᱭ ᱵᱷᱟᱜᱮ ᱜᱮ ᱧᱮᱞᱚᱜ ᱠᱟᱱᱟ, ᱤᱱᱟᱹ ᱦᱚᱛᱮᱡ ᱛᱮᱞᱤᱧ ᱞᱟᱹᱭᱫᱟ ᱪᱚᱞᱚ ᱵᱚᱱ ᱪᱟᱞᱟᱜᱼᱟ᱾ ᱡᱮᱦᱮᱛᱩ ᱟᱡ ᱢᱟᱹᱥᱤ ᱟᱡ ᱢᱟᱢᱟ ᱛᱟᱠᱚ ᱚᱸᱰᱮ ᱧᱟᱢ ᱠᱚᱣᱟᱭ, ᱠᱷᱮᱞ ᱨᱮᱱᱟᱜ ᱚᱵᱷᱟᱵᱽ ᱫᱚ ᱵᱟᱹᱱᱩᱜ᱾ ᱟᱨ ᱵᱟᱲᱟᱭ ᱜᱮᱭᱟᱯᱮ, ᱡᱩᱫᱤ ᱨᱩᱣᱟᱹᱜ ᱟᱢ, ᱡᱩᱫᱤ ᱢᱟᱱᱮ ᱪᱮᱫ ᱤᱧ ᱞᱟᱹᱭᱟ, ᱜᱟᱛᱮ ᱠᱚᱢ ᱧᱟᱢ ᱠᱚᱣᱟ ᱥᱮ ᱴᱷᱤᱠ ᱜᱮᱢ ᱵᱩᱡᱟ, ᱩᱱᱟᱹᱜ ᱤᱭᱟᱹ ᱫᱚ ᱵᱟᱢ ᱵᱩᱡᱟ᱾ ᱢᱟᱱᱮ ᱨᱩᱜᱤ ᱦᱚᱲ ᱧᱮᱞ ᱠᱚᱢᱮ ᱥᱮ, ᱥᱚᱵ ᱥᱚᱢᱚᱭ ᱢᱤᱫᱴᱮᱡ ᱵᱷᱟᱜᱮ ᱯᱚᱨᱤᱵᱮᱥ ᱨᱮ ᱡᱩᱫᱤᱢ ᱫᱚᱦᱚᱭᱮᱭᱟ, ᱟᱡ ᱛᱮᱜᱮ ᱥᱩᱥᱛᱷᱚᱜᱼᱟ, ᱦᱮᱸ ᱵᱟᱝ, ᱠᱚᱢ ᱠᱚᱢ ᱛᱮ᱾ ᱢᱟᱱᱮ ᱤᱱᱟᱹ ᱦᱚᱛᱮᱡ ᱛᱮ ᱤᱧ ᱢᱮᱱᱫᱟ ᱪᱚᱞᱚ ᱛᱟᱦᱚᱞᱮ, ᱵᱷᱟᱜᱮ ᱜᱮ ᱵᱩᱡᱽ ᱟᱭ, ᱢᱟᱱᱮ ᱱᱤᱛᱚᱜ ᱫᱚ ᱴᱷᱤᱠ ᱜᱮᱭᱟᱭ᱾ ᱟᱨ ᱱᱤᱛᱚᱜ ᱵᱷᱚᱭᱮᱥ ᱤᱧ ᱮᱢ ᱮᱫᱟ ᱥᱮ ᱨᱟᱜ ᱫᱟᱭ ᱢᱟᱱᱮ᱾ ᱟᱨ ᱱᱚᱜᱼᱚᱭ ᱱᱤᱛᱚᱜ ᱞᱮ ᱛᱤᱭᱳᱜ ᱠᱮᱫᱟ ᱵᱟᱯᱞᱟ ᱚᱲᱟᱜ᱾ ᱟᱨ ᱵᱟᱯᱞᱟ ᱚᱲᱟᱜ ᱦᱮᱡ ᱠᱟᱛᱮ ᱥᱮ ᱪᱮᱫ ᱤᱧ ᱢᱮᱛᱟ ᱯᱮᱭᱟ, ᱢᱟᱱᱮ ᱵᱟᱞᱮ ᱵᱩᱡᱽ ᱫᱟᱲᱮᱭᱟᱜ ᱠᱟᱱᱟ ᱡᱮ ᱱᱚᱣᱟ ᱜᱮ ᱟᱞᱮᱭᱟᱜ ᱵᱟᱯᱞᱟ ᱚᱲᱟᱜ ᱠᱟᱱᱟ ᱥᱮ ᱦᱚᱲᱟᱜ ᱵᱟᱯᱞᱟ ᱚᱲᱟᱜ ᱠᱟᱱᱟ᱾ ᱱᱚᱣᱟ ᱫᱷᱟᱨᱮ ᱯᱟᱥᱮ ᱨᱮ ᱟᱨᱦᱚᱸ ᱵᱟᱯᱞᱟ ᱚᱲᱟᱜ ᱦᱩᱭᱩᱜ ᱠᱟᱱ ᱛᱟᱦᱮᱸᱫ ᱟᱨᱠᱤ, ᱢᱟᱱᱮ ᱠᱟᱹᱴᱤᱡ ᱥᱟᱺᱜᱤᱧ ᱧᱚᱜ ᱨᱮᱜᱮ᱾ ᱛᱟᱹᱣ ᱨᱮᱦᱚᱸ ᱥᱮ ᱢᱟᱱᱮ ᱪᱮᱫ ᱤᱧ ᱢᱮᱛᱟ ᱯᱮᱭᱟ, ᱯᱮᱱᱰᱮᱞ ᱛᱮᱜᱮ ᱚᱲᱟᱜ ᱫᱚ ᱮᱥᱮᱫ ᱪᱟᱵᱟᱣ ᱟᱠᱟᱱᱟ᱾ ᱢᱟᱱᱮ ᱵᱩᱡᱽ ᱜᱮ ᱵᱟᱝ ᱵᱩᱡᱷᱟᱹᱜᱚᱜ ᱠᱟᱱᱟ ᱡᱮ ᱢᱟᱱᱮ ᱱᱚᱣᱟ ᱚᱲᱟᱜ ᱠᱟᱱᱟ᱾ ᱤᱱᱟᱹ ᱦᱚᱛᱮᱡ ᱛᱮ ᱵᱟᱞᱮ ᱵᱩᱡᱽ ᱫᱟᱲᱮᱭᱟᱜ ᱠᱟᱱ ᱛᱟᱦᱮᱸᱫ ᱪᱮᱫ ᱤᱧ ᱢᱮᱛᱟ ᱯᱮᱭᱟ᱾ ᱥᱳᱱᱟ ᱟᱡ ᱵᱟᱭ ᱢᱮᱛᱟᱭ ᱠᱟᱱᱟ, "ᱵᱷᱩᱞ ᱚᱲᱟᱜ ᱵᱚᱱ ᱦᱮᱡ ᱟᱠᱟᱱᱟ ᱥᱮ ᱪᱮᱫ?" ᱟᱫᱚᱭ ᱞᱟᱹᱭᱫᱟ, "ᱯᱷᱳᱱ ᱟᱹᱜᱩ ᱢᱮ ᱛᱟᱦᱚᱞᱮ᱾" ᱛᱟᱨᱯᱚᱨᱮ ᱟᱫᱚ ᱦᱟᱱᱮ ᱤᱭᱟᱹ ᱢᱟᱱᱮ ᱠᱟᱸᱛ ᱤᱧ ᱫᱤᱥᱟᱹ ᱠᱮᱫᱟ, ᱮᱰᱵᱮᱥᱴᱟᱨ ᱤᱧ ᱫᱤᱥᱟᱹ ᱠᱮᱫᱟ, ᱞᱟᱹᱭᱫᱟᱹᱧ, "ᱵᱟᱝ, ᱱᱚᱣᱟ ᱜᱮ ᱠᱟᱱ ᱛᱟᱠᱚ ᱜᱮᱭᱟ᱾" ᱢᱟᱱᱮ ᱞᱟᱦᱟ ᱛᱮᱫᱚ ᱥᱮ ᱩᱱ ᱢᱟᱨᱟᱝ ᱜᱮ ᱵᱟᱹᱧ ᱧᱮᱞ ᱞᱮᱫᱟ ᱟᱨᱠᱤ᱾ ᱱᱚᱛᱮ ᱢᱟᱱᱮ ᱟᱹᱰᱤ ᱢᱟᱨᱟᱝ ᱠᱟᱛᱮ ᱠᱚ ᱯᱮᱱᱰᱮᱞ ᱠᱟᱫᱟ ᱥᱮ ᱵᱟᱝ ᱵᱩᱡᱷᱟᱹᱜᱚᱜ ᱠᱟᱱᱟ᱾ ᱤᱱᱟᱹ ᱦᱚᱛᱮᱡ ᱛᱮ ᱵᱟᱞᱮ ᱵᱩᱡᱽ ᱫᱟᱲᱮᱭᱟᱜ ᱠᱟᱱ ᱛᱟᱦᱮᱸᱫ᱾ ᱟᱨ ᱤᱧ ᱢᱟ ᱛᱟᱹᱠᱤᱱ ᱦᱚᱸ ᱩᱱ ᱫᱚ ᱟᱹᱣᱨᱤ ᱠᱤᱱ ᱦᱤᱡᱩᱜᱼᱟ, ᱢᱟᱱᱮ ᱢᱤᱫ ᱟᱹᱰᱤ ᱜᱷᱟᱹᱲᱤᱡ ᱯᱚᱨ ᱠᱤᱱ ᱦᱮᱡ ᱮᱱᱟ᱾ ᱟᱨ ᱫᱟᱠᱟ ᱠᱚ ᱡᱚᱢ ᱵᱟᱲᱟ ᱠᱟᱛᱮ ᱩᱱᱤ ᱥᱚᱢᱚᱭ ᱦᱮᱢ ᱟᱠᱟᱱᱟ ᱟᱡ ᱢᱟᱢᱟ ᱫᱟᱫᱩ ᱴᱷᱮᱱ᱾ ᱟᱹᱰᱤ ᱜᱷᱟᱹᱲᱤᱡ ᱯᱚᱨᱮ ᱠᱤᱱ ᱦᱮᱡ ᱟᱠᱟᱱᱟ ᱟᱞᱮ ᱠᱷᱚᱱ ᱦᱮᱡ ᱠᱟᱛᱮ᱾ ᱟᱨ ᱤᱧ ᱢᱟᱢᱟ ᱟᱭᱳ ᱛᱟᱠᱚ ᱫᱚᱠᱚ ᱦᱮᱡ ᱟᱠᱟᱱ ᱨᱮᱦᱚᱸ ᱩᱱ ᱫᱚ ᱦᱚᱪᱪᱷᱮ ᱵᱟᱞᱮ ᱧᱟᱯᱟᱢ ᱟᱠᱟᱱᱟ᱾ ᱢᱟᱱᱮ ᱡᱟᱶᱟᱭ ᱵᱟᱹᱦᱩ ᱛᱩᱯᱩ ᱠᱚ ᱤᱫᱤᱭᱮᱫ ᱠᱤᱱᱟ, ᱛᱟᱦᱚᱞᱮ ᱩᱱᱠᱩ ᱧᱮᱞ ᱠᱚ ᱪᱟᱞᱟᱣ ᱟᱠᱟᱱᱟ ᱡᱷᱚᱛᱚ ᱦᱚᱲ᱾ ᱤᱱᱟᱹ ᱦᱚᱛᱮᱡ ᱛᱮ ᱦᱮᱡ ᱛᱚᱨᱟ ᱫᱚ ᱵᱟᱞᱮ ᱧᱟᱯᱟᱢ ᱠᱟᱱᱟ᱾ ᱦᱮᱡ ᱛᱚᱨᱟ ᱫᱚ ᱮᱠᱫᱚᱢ ᱵᱟᱯᱞᱟ ᱚᱲᱟᱜ ᱯᱷᱟᱸᱠᱟ ᱯᱷᱟᱸᱠᱟ ᱜᱮᱭᱟ᱾ ᱟᱨ ᱱᱤᱛᱚᱜ ᱫᱚ ᱱᱚᱜᱼᱚᱭ ᱱᱚᱸᱰᱮ ᱠᱚ ᱫᱩᱲᱩᱵ ᱠᱟᱜ ᱠᱤᱱᱟ ᱵᱟᱸᱫᱟᱯᱚᱱ, ᱟᱨ ᱟᱞᱮ ᱦᱚᱸᱞᱮ ᱠᱚᱭᱚᱜ ᱵᱟᱲᱟ ᱟᱠᱟᱫ ᱠᱤᱱᱟ ᱫᱚᱢᱮ᱾ ᱱᱤᱛᱚᱜ ᱫᱚ ᱦᱚᱲ ᱠᱚ, ᱡᱷᱚᱛᱚ ᱟᱛᱳ ᱨᱮᱱ ᱦᱚᱲ ᱠᱚᱦᱚᱸ ᱠᱚ ᱦᱮᱡ ᱟᱠᱟᱱᱟ ᱵᱷᱚᱡᱽ ᱡᱚᱢ ᱠᱚ, ᱯᱮᱲᱟ ᱠᱚᱦᱚᱸ ᱠᱚ ᱡᱚᱢ ᱠᱮᱫᱟ᱾ ᱫᱤᱭᱮ ᱟᱞᱮ ᱦᱚᱸᱞᱮ ᱧᱮᱞᱮᱫ ᱠᱤᱱᱟ᱾ ᱟᱞᱮ ᱦᱚᱸ ᱡᱤᱱᱤᱥ ᱠᱚᱞᱮ ᱮᱢ ᱦᱚᱴᱚ ᱟᱹᱠᱤᱱ ᱛᱮ ᱚᱲᱟᱜ ᱪᱟᱞᱟᱣ ᱦᱩᱭᱩᱜᱼᱟ᱾ ᱟᱨ ᱥᱳᱱᱟ ᱟᱹᱰᱤ ᱜᱷᱟᱹᱲᱤᱡ ᱢᱮᱱᱟᱭᱟ ᱥᱮ, ᱢᱟᱱᱮ ᱞᱟᱸᱜᱟ ᱪᱟᱵᱟᱜ ᱠᱟᱱᱟ ᱠᱚ ᱱᱩᱠᱩ ᱜᱤᱫᱽᱨᱟᱹ᱾ ᱞᱟᱹᱭ ᱫᱟᱠᱚ, "ᱚᱲᱟᱜ ᱵᱚᱱ ᱪᱟᱞᱟᱜᱼᱟ, ᱚᱲᱟᱜ ᱵᱚᱱ ᱪᱟᱞᱟᱜᱼᱟ᱾" ᱟᱨ ᱠᱟᱹᱴᱤᱡ ᱚᱱᱟ ᱠᱚᱨᱮ ᱠᱚ ᱮᱱᱮᱡ ᱵᱟᱲᱟᱭᱟ, ᱮᱱᱮᱡ ᱵᱟᱲᱟᱭᱟᱠᱚ ᱫᱚ ᱵᱟᱝ, ᱮᱱᱮᱡ ᱦᱩᱭᱩᱜᱼᱟ᱾ ᱵᱟᱲᱟᱭ ᱜᱮᱭᱟᱯᱮ ᱛᱚ, ᱵᱟᱯᱞᱟ ᱚᱲᱟᱜ ᱢᱟᱱᱮ ᱜᱮ ᱮᱱᱮᱡ ᱦᱩᱭᱩᱜᱼᱟ᱾ ᱤᱱᱟᱹ ᱦᱚᱛᱮᱡ ᱛᱮ ᱠᱟᱹᱴᱤᱡ ᱮᱱᱮᱡ ᱵᱚᱱ ᱧᱮᱞᱟ ᱢᱤᱫ ᱜᱷᱚᱱᱴᱟ ᱜᱟᱱ, ᱛᱟᱨᱯᱚᱨᱮ ᱵᱚᱱ ᱪᱟᱞᱟᱜᱼᱟ᱾ ᱟᱨ ᱵᱟᱯᱞᱟ ᱚᱲᱟᱜ ᱪᱟᱞᱟᱣ ᱠᱟᱛᱮ ᱡᱩᱫᱤ ᱥᱚᱸᱜᱮ ᱛᱮ ᱨᱩᱣᱟᱹᱲ ᱠᱟᱹᱴᱤᱡ ᱪᱮᱠᱟ ᱵᱩᱡᱷᱟᱹᱜᱼᱟ, ᱦᱮᱸ ᱵᱟᱝ ᱥᱮ? ᱮᱱᱮᱡ ᱥᱮᱨᱮᱧ ᱜᱮ ᱡᱩᱫᱤ ᱵᱟᱢ ᱧᱮᱞ ᱞᱮᱜᱼᱟ, ᱠᱳᱱᱳ ᱵᱟᱯᱞᱟ ᱚᱲᱟᱜ ᱨᱮᱱᱟᱜ ᱢᱚᱡᱟ ᱜᱮ ᱵᱟᱝ ᱵᱩᱡᱷᱟᱹᱜᱼᱟ᱾ ᱟᱨ ᱱᱚᱛᱮ ᱨᱮ ᱱᱚᱜᱼᱚᱭ ᱤᱧ ᱦᱚᱸᱧ ᱮᱢᱟᱭ ᱠᱟᱱᱟ᱾ ᱟᱨ ᱪᱮᱫ ᱤᱧ ᱢᱮᱛᱟ ᱯᱮᱭᱟ, ᱱᱟᱣᱟ ᱵᱟᱹᱦᱩ ᱧᱮᱞᱮ ᱯᱮ ᱪᱮᱫ ᱞᱮᱠᱟᱭ ᱠᱚᱭᱚᱜ ᱟᱹᱧ ᱠᱟᱱᱟ, ᱢᱟᱱᱮ ᱯᱚᱨᱮ ᱛᱤᱧ ᱫᱤᱥᱟᱹᱭᱮᱫᱟ᱾ ᱢᱟᱱᱮ ᱱᱚᱣᱟ ᱫᱚ ᱥᱟᱵᱷᱟᱵᱤᱠ ᱜᱮ, ᱡᱷᱚᱛᱚ ᱦᱚᱲ ᱜᱮ, ᱢᱟᱱᱮ ᱯᱳᱭᱞᱳ ᱫᱚ ᱵᱟᱢ ᱴᱷᱟᱹᱣᱠᱟᱹᱭᱟ ᱥᱮ ᱚᱠᱚᱭ ᱠᱟᱱᱟᱭ ᱵᱟᱝ ᱠᱟᱱᱟᱭ, ᱠᱚᱭᱚᱜᱮ ᱜᱮᱭᱟᱢ᱾ ᱤᱧ ᱦᱚᱸᱧ ᱧᱮᱞᱮ ᱠᱟᱱᱟ, ᱫᱚᱢᱮ ᱠᱚᱭᱚᱜ ᱟᱹᱧ ᱠᱟᱱᱟ, ᱡᱮ ᱱᱚᱣᱟ ᱵᱚᱞ, ᱢᱟᱱᱮ ᱵᱷᱤᱰᱤᱭᱳ ᱧᱮᱞ ᱛᱤᱧᱟ ᱵᱟᱹᱦᱩ ᱪᱮᱫ ᱮ ᱢᱤᱛᱟᱹᱧ, ᱢᱟᱱᱮ ᱪᱮᱫ ᱮ ᱢᱚᱱᱮᱭᱟ᱾ ᱪᱮᱫ ᱦᱚᱸ ᱢᱚᱱᱮ ᱨᱮᱱᱟᱜ ᱫᱚ ᱵᱟᱝ, ᱚᱵᱚᱥᱥᱳᱭ ᱱᱟᱣᱟ ᱦᱚᱲ ᱫᱚ ᱠᱚᱭᱚᱜ ᱟᱠᱚ ᱜᱮᱭᱟ ᱠᱚ ᱡᱷᱚᱛᱚ ᱦᱚᱲ ᱠᱚᱢ ᱵᱮᱥᱤ ᱫᱚ, ᱦᱮᱸ ᱵᱟᱝ? ᱱᱚᱜᱼᱚᱭ ᱡᱮ ᱵᱟᱯᱞᱟ ᱨᱮ ᱫᱮᱠᱷᱟ, ᱟᱫᱚ ᱛᱤᱥ ᱪᱚ ᱫᱮᱠᱷᱟ ᱦᱩᱭᱩᱜᱼᱟ᱾ ᱢᱟᱱᱮ ᱵᱮᱥᱤ ᱵᱟᱝ ᱪᱟᱞᱟᱣ ᱦᱮᱡ ᱞᱮᱱᱠᱷᱟᱱ ᱫᱚ ᱚᱱᱠᱟ ᱜᱮ ᱦᱩᱭᱩᱜᱼᱟ, ᱦᱮᱸ ᱵᱟᱝ ᱥᱮ? ᱫᱤᱭᱮ ᱡᱟᱭᱦᱳᱠ, ᱱᱚᱜᱼᱚᱭ ᱮᱢ ᱠᱚ ᱦᱩᱭᱱᱟ, ᱫᱤᱭᱮ ᱮᱱᱮᱡ ᱠᱚ ᱧᱮᱞ ᱦᱩᱭᱩᱜᱼᱟ ᱠᱟᱹᱴᱤᱡ, ᱛᱟᱨᱯᱚᱨᱮ ᱟᱫᱚ ᱚᱲᱟᱜ ᱪᱟᱞᱟᱣ ᱦᱩᱭᱩᱜᱼᱟ᱾ ᱚᱲᱟᱜ ᱪᱟᱞᱟᱣ ᱞᱟᱹᱜᱤᱫ ᱜᱮ ᱦᱚᱨᱚᱵᱚᱨᱚ᱾ ᱠᱚᱣᱟᱞᱮ, ᱮᱱᱮᱡ ᱫᱟᱠᱚ ᱫᱚᱢᱮ᱾ ᱴᱷᱤᱠ ᱵᱟᱹᱧ ᱞᱟᱹᱭ ᱫᱟᱲᱮᱭᱟᱜ ᱠᱟᱱᱟ ᱚᱠᱟ ᱟᱹᱛᱩ ᱠᱷᱚᱱ ᱵᱟᱹᱦᱩ ᱞᱮ ᱟᱹᱜᱩ ᱠᱮᱫᱮᱭᱟ, ᱚᱱᱮ ᱨᱟᱢᱜᱚᱲ ᱥᱟᱭᱤᱰ ᱠᱷᱚᱱ ᱜᱮ ᱦᱩᱭᱩᱜᱼᱟ᱾ ᱥᱚᱴᱷᱤᱠ ᱵᱟᱹᱧ ᱞᱟᱹᱭ ᱫᱟᱲᱮᱭᱟᱜ ᱠᱟᱱᱟ ᱪᱮᱫ ᱟᱹᱛᱩ ᱠᱟᱱ ᱪᱚ᱾ ᱦᱚᱞᱟ ᱦᱤᱡᱩᱜ ᱞᱮ ᱢᱚᱱᱮ ᱞᱮᱫᱟ, ᱥᱚᱱᱟ ᱦᱚᱛᱮᱡ ᱛᱮ ᱵᱟᱞᱮ ᱦᱮᱡ ᱫᱟᱲᱮᱭᱟᱫᱟ, ᱵᱟᱠᱷᱟᱱ ᱦᱚᱞᱟ ᱨᱮᱜᱮ ᱞᱮ ᱦᱮᱡ ᱠᱚᱜᱼᱟ ᱢᱚᱱᱮ ᱞᱮᱫᱟᱞᱮ᱾ ᱟᱫᱚ ᱱᱚᱜᱼᱚᱭ ᱱᱤᱛᱚᱜ ᱚᱲᱟᱜ ᱞᱮ ᱪᱟᱞᱟᱜ ᱠᱟᱱᱟ, ᱟᱨ ᱜᱚᱴᱟ ᱨᱟᱥᱛᱟ ᱞᱟᱭᱤᱴ ᱟᱨ ᱦᱚᱲ ᱠᱚ ᱛᱷᱟᱹᱭ ᱛᱷᱟᱹᱭᱚᱜ ᱠᱟᱱᱟ, ᱮᱠᱫᱚᱢ ᱫᱚᱢᱮ ᱦᱚᱲ ᱠᱚ ᱦᱮᱡ ᱠᱟᱱᱟ᱾ ᱟᱨ ᱵᱟᱯᱞᱟ ᱚᱲᱟᱜ ᱨᱮ ᱢᱟᱱᱮ ᱯᱮ ᱵᱩᱡᱷᱟᱹᱣ ᱜᱮᱭᱟ, ᱮᱠᱫᱚᱢ ᱦᱚᱲ ᱵᱷᱤᱲ ᱵᱷᱟᱲ, ᱞᱟᱭᱤᱴ, ᱮᱠᱫᱚᱢ ᱢᱤᱫᱴᱮᱱ ᱟᱞᱟᱫᱟ ᱨᱚᱠᱚᱢ ᱜᱮ ᱤᱭᱟᱹ ᱵᱩᱡᱷᱟᱹᱜᱼᱟ, ᱦᱮᱸ ᱵᱟᱝ ᱥᱮ, ᱵᱟᱯᱞᱟ ᱚᱲᱟᱜ ᱢᱟᱱᱮ ᱜᱮ᱾ ᱱᱚᱜᱼᱚᱭ ᱟᱫᱚ ᱞᱮ ᱪᱟᱞᱟᱜ ᱞᱟᱹᱜᱤᱫ ᱱᱤᱛᱚᱜ ᱫᱚ᱾ ᱢᱟᱱᱮ ᱮᱛᱚ ᱪᱮᱨᱦᱟ ᱵᱩᱡᱷᱟᱹᱜ ᱠᱟᱱᱟ, ᱞᱟᱭᱤᱴ ᱠᱚ, ᱟᱞᱚ ᱠᱚ, ᱦᱚᱲ ᱠᱚ, ᱢᱤᱫᱴᱮᱱ ᱟᱞᱟᱫᱟ ᱜᱮ ᱵᱩᱡᱷᱟᱹᱜ ᱠᱟᱱᱟ᱾ ᱵᱟᱯᱞᱟ ᱚᱲᱟᱜ, ᱵᱟᱯᱞᱟ ᱚᱲᱟᱜ, ᱵᱟᱯᱞᱟ ᱚᱲᱟᱜ ᱫᱚ ᱪᱟᱵᱟᱭᱮᱱ ᱛᱟᱞᱮᱭᱟ ᱛᱮᱦᱮᱧ ᱠᱷᱟᱱ ᱜᱮ᱾ ᱟᱵᱚ ᱫᱚ ᱟᱹᱰᱤ ᱪᱮᱦᱨᱟ ᱵᱟᱨ-ᱯᱮ ᱫᱤᱱ ᱫᱷᱚᱨᱮ ᱦᱩᱭᱩᱜᱼᱟ᱾ ᱟᱨᱚ ᱡᱩᱫᱤ ᱵᱟᱞᱦᱟ ᱯᱟᱹᱲᱦᱟᱹ ᱦᱩᱭᱩᱜᱼᱟ, ᱟᱨᱦᱚᱸ ᱛᱚ ᱰᱷᱮᱨ ᱫᱤᱱ, ᱮᱠᱫᱚᱢ ᱢᱤᱫ ᱥᱚᱯᱛᱟ ᱵᱟᱯᱞᱟ ᱚᱲᱟᱜ ᱛᱮᱜᱮ ᱠᱟᱴᱟᱜᱼᱟ᱾ ᱢᱟᱱᱮ ᱮᱛᱚ ᱨᱟᱹᱥᱠᱟᱹ ᱵᱩᱡᱷᱟᱹᱜᱼᱟ, ᱦᱮᱸ ᱵᱟᱝ ᱥᱮ? ᱵᱟᱯᱞᱟ ᱚᱲᱟᱜ ᱢᱟᱱᱮ ᱜᱮ ᱮᱱᱮᱡ ᱥᱮᱨᱮᱧ, ᱡᱚᱢ ᱧᱩ᱾